ᱠᱩᱲᱢᱤ ᱵᱤᱨᱳᱫᱷ ᱨᱮ ᱢᱟᱨᱟᱝ ᱦᱩᱞᱥᱟᱹᱭ᱾ ᱦᱩᱞᱥᱟᱹᱭ ᱧᱮᱞ ᱛᱮᱠᱚ ᱩᱠᱩᱭᱮᱱᱟ ᱠᱩᱲᱢᱤ ᱠᱚ᱾ ᱟᱨ ᱱᱟᱛᱮ ᱟᱹᱫᱤᱵᱟᱹᱥᱤ ᱱᱮᱛᱟ ᱠᱚ ᱵᱚᱞᱚᱣᱟᱫ ᱠᱚᱣᱟ ᱵᱚᱛᱚᱨ᱾ ᱱᱟ ᱳᱰᱤᱥᱟ ᱥᱚᱨᱠᱟᱨ ᱯᱟᱜᱽᱞᱟ ᱠᱟᱱᱟᱭ, ᱢᱟᱱᱮ 2026 ᱡᱚ ᱤᱞᱮᱠᱥᱚᱱ ᱢᱮᱱᱟᱜᱼᱟ, ᱤᱱᱟ ᱪᱮᱫ ᱞᱮᱠᱟᱛᱮᱧ ᱯᱟᱨᱚᱢᱟ? ᱚᱸᱰᱮ ᱮᱱᱦᱤᱞᱳᱜ ᱛᱮ ᱡᱚ ᱳᱰᱤᱥᱟ ᱥᱚᱨᱠᱟᱨ ᱨᱮᱱ ᱠᱚᱨᱢᱚᱠᱚᱨᱛᱟ ᱠᱚ ᱚᱠᱚᱭ ᱠᱚ ᱢᱮᱱᱟᱜ ᱠᱚᱣᱟ, ᱮᱢᱮᱞᱮ ᱮᱢᱯᱤ ᱠᱚ ᱢᱮᱱᱟᱜ ᱠᱚᱣᱟ, ᱟᱠᱚ ᱠᱚ ᱯᱟᱜᱽᱞᱟ ᱠᱟᱱᱟ᱾ ᱟᱹᱫᱤᱵᱟᱹᱥᱤ ᱨᱤᱱ ᱢᱟᱨᱟᱝ ᱢᱟᱨᱟᱝ ᱱᱮᱛᱟ ᱢᱚᱱᱛᱨᱤ ᱠᱚᱠᱚ ᱵᱷᱟᱹᱵᱤᱜ ᱠᱟᱱᱟ, ᱟᱞᱮ ᱫᱚᱞᱮ ᱵᱳᱣᱟᱲ ᱦᱟᱹᱠᱩ ᱠᱟᱱᱟ, ᱡᱟᱞᱟᱢ ᱨᱮ ᱵᱟᱝ ᱞᱮ ᱡᱷᱟᱹᱞᱤᱜᱼᱟ᱾ ᱟᱹᱫᱤᱵᱟᱹᱥᱤ ᱢᱟᱱᱮ ᱡᱟᱦᱟᱸᱭ ᱠᱚ ᱢᱟᱨᱟᱝ ᱢᱟᱨᱟᱝ ᱵᱚ ᱪᱟᱹᱠᱨᱤ ᱠᱟᱱᱟ, ᱵᱟᱠᱷᱟᱱ ᱚᱠᱚᱭ ᱵᱚ ᱮᱢᱮᱞᱮ ᱠᱟᱱᱟ, ᱮᱢᱯᱤ ᱠᱟᱱᱟ, ᱩᱱᱠᱩ ᱫᱚᱠᱚ ᱩᱭᱦᱟᱹᱨᱚᱜ ᱠᱟᱱᱟ, ᱟᱞᱮ ᱫᱚᱞᱮ ᱵᱳᱣᱟᱲ ᱠᱟᱱᱟ, ᱟᱞᱮ ᱫᱚ ᱚᱱᱟ ᱡᱟᱞᱟᱢ ᱨᱮᱫᱚ ᱵᱟᱞᱮ ᱯᱟᱲᱟᱜᱼᱟ᱾ ᱤᱭᱟᱹ ᱠᱟᱱᱟ, ᱳᱰᱤᱥᱟ ᱥᱚᱨᱠᱟᱨ ᱛᱤᱥᱤᱧ ᱪᱮᱛᱟᱞ ᱠᱤ ᱠᱟᱡᱤᱭᱟᱹᱭ ᱛᱟᱱᱟᱞᱮ, ᱡᱩᱫᱤ ᱠᱩᱲᱩᱢᱵᱤ ᱠᱚ ᱟᱜᱟᱢᱤ ᱫᱤᱱ ᱨᱮ ᱡᱩᱫᱤ ᱟᱢ ᱟᱹᱫᱤᱵᱟᱹᱥᱤ ᱠᱚᱣᱟᱢ ᱟᱹᱫᱤᱵᱟᱹᱥᱤ ᱢᱟᱱᱱᱚᱛᱟᱢ ᱮᱢᱟ ᱠᱚᱣᱟ, ᱮᱱ ᱨᱮᱫᱚ ᱨᱟᱡᱚ ᱨᱟᱥᱛᱟ ᱨᱮ ᱞᱚᱰᱮ ᱩᱵᱟᱣᱟ, ᱟᱢᱟᱜ ᱞᱟᱹᱜᱤᱫ ᱛᱮ ᱥᱮᱸᱜᱮᱞ ᱡᱩᱞᱩᱜᱼᱟ᱾ ᱚᱱᱟ 2024 ᱢᱮᱴᱟᱣ ᱠᱟᱱᱟ, ᱮᱱ ᱨᱮ ᱡᱚᱵᱟᱵ ᱠᱚ ᱮᱢᱟ ᱢᱮᱭᱟ᱾ ᱟᱞᱚᱢ ᱢᱚᱱᱛᱨᱤ ᱵᱤᱥᱮᱥᱚᱨ ᱴᱩᱰᱩ ᱫᱚ ᱵᱟᱭ ᱵᱟᱲᱟᱭ ᱟᱠᱟᱫ ᱟᱹᱫᱤᱵᱟᱹᱥᱤ ᱚᱠᱟ ᱦᱟᱞᱚᱛ ᱨᱮ ᱢᱮᱱᱟᱜ ᱟᱠᱟᱫ ᱠᱚᱣᱟ᱾ ᱛᱚ ᱢᱤᱫᱴᱟᱝ ᱟᱹᱫᱤᱵᱟᱹᱥᱤ ᱧᱩᱛᱩᱢ ᱜᱮ ᱧᱩᱛᱩᱢᱚᱜ ᱠᱟᱱᱟ, ᱢᱮᱱᱠᱷᱟᱱ ᱢᱤᱫ ᱢᱟᱨᱟᱝ ᱠᱤᱥᱟᱹᱬ ᱚᱲᱟᱜ ᱨᱤᱱ ᱦᱚᱯᱚᱱ ᱠᱟᱱᱟᱭ᱾ ᱵᱤᱥᱮᱥᱚᱨ ᱴᱩᱰᱩ ᱫᱚ ᱟᱫᱚ ᱠᱟ ᱟᱫᱟᱱᱟ᱾ ᱟᱹᱫᱤᱵᱟᱹᱥᱤ ᱠᱚ ᱡᱮ ᱥᱤᱪᱩᱭᱮᱥᱚᱱ ᱨᱮ ᱢᱮᱱᱟᱜ ᱠᱚᱣᱟ, ᱡᱮ ᱯᱚᱨᱤᱥᱛᱷᱤᱛᱤ ᱨᱮ ᱢᱮᱱᱟᱜ ᱠᱚᱣᱟ, ᱟᱭᱢᱟ ᱦᱟᱭᱯᱟᱭ ᱨᱮ ᱦᱟᱨᱟ ᱟᱠᱟᱱᱟ, ᱪᱟᱹᱠᱨᱤ ᱣᱟᱨᱮ ᱱᱚᱣᱟ ᱫᱚ ᱱᱟ, ᱱᱤᱭᱟᱹ ᱫᱚ ᱟᱹᱫᱤᱵᱟᱹᱥᱤ ᱠᱚᱣᱟᱜ ᱨᱮᱸᱜᱮᱡ ᱨᱟᱵᱟᱝ ᱠᱚᱣᱟᱜ ᱪᱤᱠᱟᱹᱱᱟᱜ ᱫᱩᱠ ᱠᱚ ᱵᱩᱡᱷᱟᱹᱣᱮᱭᱟ, ᱱᱤᱭᱟᱹ ᱫᱚ ᱤᱱᱟ ᱨᱮᱭᱟᱜ ᱡᱚᱜ ᱟᱫᱟ ᱜᱮ ᱠᱟ ᱟᱫᱟᱱᱟ, ᱤᱱᱟ ᱢᱮᱱᱛᱮ ᱱᱤᱝᱠᱟ ᱠᱟᱡᱤ ᱠᱟᱱᱟ᱾ ᱢᱚᱭᱩᱨᱵᱷᱚᱸᱡᱽ ᱨᱮᱱᱟᱝ ᱠᱚᱨᱚᱧᱡᱤᱭᱟᱹ ᱨᱮ ᱠᱩᱬᱵᱤ ᱵᱤᱨᱳᱫᱷ ᱨᱮ ᱧᱮᱞ ᱧᱟᱢ ᱞᱮᱱᱟ ᱢᱟᱨᱟᱝ ᱦᱩᱞᱥᱟᱹᱭ, ᱡᱟᱦᱟᱸ ᱦᱩᱞᱥᱟᱹᱭ ᱨᱮᱫᱚ ᱥᱟᱱᱛᱟᱲ, ᱞᱟᱲᱠᱟ, ᱢᱟᱦᱞᱮ, ᱢᱩᱸᱰᱟᱹ ᱥᱟᱶ ᱥᱟᱶᱛᱮ ᱟᱭᱢᱟ ᱜᱟᱱ ᱟᱹᱫᱤᱵᱟᱹᱥᱤ ᱚᱸᱰᱮ ᱠᱚ ᱥᱮᱞᱮᱫ ᱞᱮᱱᱟ᱾ ᱢᱮᱱᱫᱚ ᱟᱹᱫᱤᱵᱟᱹᱥᱤ ᱢᱤᱲᱤᱛᱚ ᱢᱚᱧᱪᱚ ᱵᱮ ᱞᱟᱛᱟᱨ ᱨᱮ ᱱᱚᱣᱟ ᱦᱩᱞᱥᱟᱹᱭ ᱦᱩᱭ ᱞᱮᱱᱟ᱾ ᱱᱚᱣᱟ ᱦᱩᱞᱥᱟᱹᱭ ᱨᱮᱱᱟᱜ ᱢᱤᱫᱴᱟᱝ ᱜᱮ ᱢᱟᱨᱟᱝ ᱫᱟᱹᱵᱤ ᱛᱟᱦᱮᱸ ᱠᱟᱱᱟ, ᱠᱩᱬᱵᱤ ᱠᱚ ᱟᱞᱚ ᱠᱚ ᱟᱹᱫᱤᱵᱟᱹᱥᱤ ᱢᱟ᱾ ᱡᱚᱵᱚᱨ ᱱᱩᱠᱩᱭ ᱟᱹᱫᱤᱵᱟᱹᱥᱤᱭᱮᱫ ᱠᱚᱣᱟ, ᱢᱮᱱᱠᱷᱟᱱ ᱦᱤᱡᱩᱜ ᱠᱟᱱ ᱫᱤᱱ ᱨᱮ ᱥᱚᱨᱠᱟᱨ ᱥᱟᱞᱟᱜ ᱜᱮ ᱞᱟᱹᱲᱦᱟᱹᱭ ᱦᱩᱭᱩᱜᱼᱟ ᱢᱮᱱᱛᱮ ᱠᱚ ᱞᱟᱹᱭ ᱴᱷᱟᱹᱣᱠᱟᱹ ᱟᱠᱟᱫᱼᱟ᱾ ᱱᱟ ᱳᱰᱤᱥᱟ ᱥᱚᱨᱠᱟᱨ ᱯᱟᱜᱽᱞᱟ ᱠᱟᱱᱟᱭ, ᱢᱟᱱᱮ 2026 ᱡᱚ ᱤᱞᱮᱠᱥᱚᱱ ᱢᱮᱱᱟᱜᱼᱟ, ᱤᱱᱟ ᱪᱮᱫ ᱞᱮᱠᱟᱛᱮᱧ ᱯᱟᱨᱚᱢᱟ? ᱤᱱᱟ ᱢᱮᱱᱛᱮ ᱱᱤᱱᱟ ᱡᱚ ᱢᱟᱱᱮ ᱟᱹᱫᱤᱵᱟᱹᱥᱤ ᱠᱚ, ᱢᱟᱱᱮ ᱠᱩᱲᱢᱤ ᱮᱵᱚᱝ ᱠᱩᱢᱟᱨ ᱡᱟᱹᱛᱤ ᱠᱚ ᱟᱹᱫᱤᱵᱟᱹᱥᱤ ᱢᱟᱱᱱᱚᱛᱟᱧ ᱮᱢᱟ ᱯᱮᱭᱟ ᱢᱮᱱᱛᱮ ᱟᱥᱟ ᱪᱤᱠᱟᱹ ᱠᱟᱛᱮ ᱟᱠᱚᱣᱟᱜ ᱵᱷᱳᱴ ᱦᱟᱛᱟᱣ ᱛᱮ ᱥᱟᱱᱟᱢ ᱠᱟᱱᱟ᱾ ᱠᱤᱱᱛᱩ ᱥᱚᱵᱮᱱ ᱠᱚᱭ ᱛᱮ ᱫᱩᱠ ᱨᱮᱭᱟᱜ ᱠᱟᱡᱤ ᱱᱟ ᱡᱚ ᱚᱠᱚᱱ ᱯᱨᱚᱠᱨᱤᱭᱟ ᱟᱭ ᱤᱫᱤᱭᱮ ᱠᱟᱫᱮ, ᱡᱮ ᱚᱠᱚᱱᱟ ᱢᱟᱱᱮ ᱠᱚᱱᱥᱴᱤᱴᱤᱭᱩᱥᱚᱱᱟᱞ ᱪᱮ ᱥᱟᱝᱵᱤᱫᱷᱟᱱᱤᱠ ᱯᱨᱚᱠᱨᱤᱭᱟ ᱚᱠᱚᱱᱟ ᱢᱮᱱᱟᱜᱼᱟ, ᱤᱱᱟ ᱠᱟ ᱦᱟᱛᱟᱣ ᱠᱟᱛᱮ ᱳᱰᱤᱥᱟ ᱥᱚᱨᱠᱟᱨ ᱡᱚ ᱛᱚᱨᱚᱵᱚᱨᱤ ᱵᱟᱵᱟᱨᱮ ᱥᱚᱵᱮᱱ ᱠᱚᱞᱮᱠᱴᱚᱨ ᱠᱚ ᱤᱥᱩ ᱠᱮᱫ ᱠᱚᱣᱟ, ᱮᱱᱟ ᱵᱟᱫ ᱨᱮ ᱠᱚᱞᱮᱠᱴᱚᱨ ᱠᱚ ᱯᱨᱚᱛᱮᱠ ᱢᱟᱱᱮ ᱛᱚᱦᱥᱤᱞᱫᱟᱨ ᱠᱚ ᱤᱭᱟᱹ ᱠᱮᱫ ᱠᱚᱣᱟ ᱡᱮ ᱠᱩᱲᱢᱤ ᱠᱚ ᱟᱠᱚ ᱟᱹᱫᱤᱵᱟᱹᱥᱤ ᱢᱟᱱᱮ ᱡᱚ ᱠᱨᱟᱭᱴᱮᱨᱤᱭᱟ ᱢᱮᱱᱟᱜ ᱪᱮ ᱵᱟᱹᱱᱩᱜ, ᱮᱱᱟ ᱨᱤᱯᱳᱨᱴ ᱠᱚ ᱮᱢᱮᱭᱟ᱾ ᱢᱟᱱᱮ ᱮᱥᱩ ᱜᱤᱭᱩ ᱨᱮᱭᱟᱜ ᱠᱟᱡᱤ ᱳᱰᱤᱥᱟ ᱥᱚᱨᱠᱟᱨ ᱱᱤᱢᱤᱱ ᱵᱚᱨᱥᱟ ᱨᱟᱡᱽ ᱠᱟᱱᱟ, ᱱᱟ ᱛᱚ ᱜᱟᱭᱛᱟᱨ ᱜᱮᱭᱟᱱ ᱵᱟᱹᱱᱩᱜᱼᱟ, ᱥᱤᱭᱟᱱ ᱵᱟᱹᱱᱩᱜᱼᱟ, ᱚᱠᱚᱱ ᱠᱚ ᱢᱟᱱᱮ ᱨᱤᱯᱳᱨᱴ ᱮᱢᱮᱭᱟ ᱱᱤᱱᱟ ᱞᱟᱹᱜᱤᱫ᱾ ᱠᱟᱡᱤ ᱦᱩᱣᱟᱭᱱᱟ ᱢᱤᱫ ᱛᱚᱦᱥᱤᱞ ᱠᱤ RI, ᱤᱱᱤ ᱪᱤᱞᱠᱟᱱ ᱨᱤᱯᱳᱨᱴ ᱮ ᱮᱢᱤᱭᱟ? ᱠᱟᱡᱤ ᱦᱩᱣᱟᱭᱱᱟ ᱤᱱᱤ ᱱᱟ ᱛᱚ ᱟᱱᱛᱷᱨᱳᱯᱳᱞᱚᱡᱤ ᱥᱴᱩᱰᱮᱱᱴ, ᱱᱟ ᱛᱚ ᱤᱱᱤ ᱢᱟᱱᱮ ᱠᱚᱱᱚᱥᱤ ᱥᱳᱥᱟᱞ ᱣᱟᱨᱠᱟᱨ ᱠᱟᱱᱟ ᱠᱚ, ᱠᱚᱱᱚᱥᱤ ᱥᱚᱢᱯᱨᱚᱫᱟᱭ ᱞᱚᱜ ᱟᱴᱟᱪ ᱢᱮᱱᱟᱜ ᱠᱚ᱾ ᱤᱱᱠᱩ ᱱᱟ ᱛᱚ ᱢᱟᱱᱮ ᱪᱤᱞᱠᱟ ᱢᱤᱫ ᱨᱤᱥᱟᱨᱪ ᱯᱮᱯᱟᱨ ᱠᱚ ᱵᱟᱭ ᱤᱭᱟᱹ, ᱤᱱᱟ ᱨᱮᱭᱟᱜ ᱠᱨᱟᱭᱴᱮᱨᱤᱭᱟ ᱚᱠᱟ ᱠᱚ ᱫᱟᱱᱟ, ᱮᱱᱩᱢᱟᱨᱮᱴᱤᱝ ᱯᱨᱚᱥᱮᱥ ᱤᱱᱟ ᱪᱤᱠᱟ ᱠᱚ ᱫᱟᱱᱟ? ᱮᱱᱛᱮ ᱪᱤᱞᱠᱟ ᱢᱤᱫ ᱛᱚᱦᱥᱤᱞ ᱢᱤᱫ ᱨᱤᱯᱳᱨᱴ ᱮ ᱮᱢᱤᱭᱟ ᱡᱮ ᱠᱟ ᱜᱮ ᱱᱤ ᱢᱤᱫ ᱤᱭᱟᱹ ᱢᱮᱱᱛᱮᱭᱟ, ᱟᱹᱫᱤᱵᱟᱹᱥᱤ ᱪᱤᱠᱟ ᱢᱮᱱᱛᱮᱭᱟ? ᱛᱚ ᱮᱥᱩ ᱯᱩᱨᱮ ᱛᱚ ᱚᱱᱟ ᱞᱩᱠᱩᱨ ᱠᱚᱢᱤᱴᱤ ᱨᱤᱯᱳᱨᱴ ᱚᱱᱩᱥᱟᱨᱮ ᱚᱠᱚᱱ ᱚᱠᱚᱱ ᱨᱤᱯᱳᱨᱴ ᱤᱱᱟ ᱨᱮᱭᱟᱜ ᱢᱟᱱᱮ ᱛᱷᱮᱥᱤᱥ ᱜᱮ ᱠᱟᱠᱚ ᱵᱟᱭ ᱫᱟᱹᱭᱮ, ᱤᱱᱠᱩ ᱪᱤᱞᱠᱟ ᱨᱤᱯᱳᱨᱴ ᱠᱚ ᱮᱢᱮᱭᱟ? ᱮᱥᱩ ᱫᱩᱠᱩ ᱨᱮᱭᱟᱜ ᱠᱟᱡᱤ᱾ ᱛᱚ ᱤᱱᱟ ᱢᱮᱱᱛᱮ ᱥᱚᱵᱮᱱ ᱠᱚ ᱛᱮ ᱢᱟᱨᱟᱝ ᱫᱩᱥᱟᱹᱣ ᱵᱟᱭᱱᱟ ᱟᱵᱚ ᱱᱮᱛᱟ ᱠᱚ ᱚᱠᱚᱱ ᱠᱚ MLA ᱢᱮᱱᱟᱜ ᱠᱚ, ᱢᱚᱱᱛᱨᱤ ᱢᱮᱱᱟᱜ ᱠᱚᱣᱟ, ᱛᱤᱥᱤᱝ ᱤᱱᱠᱩ PAC ᱨᱮ ᱢᱮᱱᱟᱜ ᱠᱚᱣᱟ, ᱮᱱᱮᱱ ᱢᱟᱨᱟᱝ ᱢᱟᱨᱟᱝ ᱚᱠᱚ ᱮᱱᱮᱱ ᱡᱚ ᱟᱵᱚ ᱢᱮᱱᱟᱜ, ᱟᱵᱚᱱᱟᱜ ᱳᱰᱤᱥᱟ ᱨᱮᱠᱚ ᱢᱮᱱᱮᱫ ᱛᱟᱦᱮᱱᱟ, ᱪᱤᱠᱟ ᱜᱮ ᱚᱸᱰᱚ ᱜᱮ 162 ᱯᱨᱚᱠᱟᱨ ᱟᱹᱫᱤᱵᱟᱹᱥᱤ ᱠᱚ ᱢᱟᱱᱮ ᱟᱹᱫᱤᱵᱟᱹᱥᱤ ᱨᱮ ᱡᱩᱲᱟᱱ ᱛᱮ ᱢᱮᱱᱟᱜ᱾ ᱮᱥᱚ ᱫᱩᱠᱩ ᱨᱮᱭᱟᱜ ᱠᱟᱡᱤ, ᱱᱟ ᱛᱚᱠ ᱨᱮ ᱳᱰᱤᱥᱟ ᱨᱮ 62 ᱯᱨᱚᱠᱟᱨ ᱟᱹᱫᱤᱵᱟᱹᱥᱤ ᱠᱚ ᱵᱟᱝ ᱠᱚ, ᱡᱮᱢᱚᱱ ᱪᱤ ᱢᱟᱱᱮ ᱟᱞᱮ ᱠᱟᱡᱤ ᱞᱟᱲᱠᱟ ᱠᱚ ᱚᱠᱚᱱ ᱠᱚ ᱢᱮᱱᱮᱫ ᱛᱟᱦᱮᱱᱟ, ᱪᱤ ᱦᱚ ᱠᱚ ᱢᱮᱱᱮᱫ ᱛᱟᱦᱮᱱᱟ, ᱤᱱᱠᱩ ᱜᱮ ᱠᱚᱞ, ᱢᱩᱱᱰᱟ, ᱠᱚᱞᱦᱚ, ᱮᱱ ᱞᱮᱠᱟ ᱢᱟᱱᱮ ᱫᱩᱱᱤᱭᱟᱹ ᱢᱟᱱᱮ ᱢᱤᱸᱰᱚ ᱡᱟᱹᱛᱤ ᱦᱚ ᱠᱚᱜᱮ ᱢᱟᱱᱮ ᱩᱯᱩᱱᱤᱭᱟᱹᱞᱤ ᱢᱟᱱᱮ ᱟᱠᱚᱣᱟᱜ ᱨᱮᱠᱚᱨᱰ ᱨᱮ ᱢᱮᱱᱟᱜᱼᱟ᱾ ᱛᱚ ᱮᱱ ᱞᱮᱠᱟ ᱛᱚ ᱡᱚ ᱚᱸᱰᱚ ᱜᱮ 160 ᱢᱟᱱᱮ ᱴᱨᱟᱭᱤᱵ ᱠᱚ ᱮᱰ ᱠᱚ ᱛᱮ ᱱᱟᱢ ᱛᱟᱱᱟ, ᱢᱟᱱᱮ ᱟᱧ ᱠᱟᱡᱤ ᱛᱟᱱᱟ ᱳᱰᱤᱥᱟ ᱥᱚᱨᱠᱟᱨ ᱥᱟᱭᱮᱫ ᱯᱟᱜᱽᱞᱟ ᱠᱟᱱᱟᱭ᱾ ᱚᱸᱰᱮ ᱮᱱ ᱞᱚ ᱛᱮ ᱡᱚ ᱳᱰᱤᱥᱟ ᱥᱚᱨᱠᱟᱨ ᱨᱮᱱ ᱠᱚᱨᱢᱚᱠᱚᱨᱛᱟ ᱠᱚ ᱚᱠᱚᱱ ᱠᱚ ᱢᱮᱱᱟᱜ ᱠᱚᱣᱟ, MLA MP ᱠᱚ ᱢᱮᱱᱟᱜ ᱠᱚᱣᱟ, ᱟᱠᱚ ᱠᱚ ᱯᱟᱜᱽᱞᱟ ᱠᱟᱱᱟ᱾ ᱤᱱᱟ ᱢᱮᱱ ᱛᱮᱜᱮ ᱮᱱ MLA MP ᱠᱚᱜᱮ ᱚᱠᱚᱱ ᱠᱚ ᱪᱮ ᱟᱵᱚ ᱵᱟᱨᱤᱯᱚᱫᱟ ᱨᱮ ᱠᱷᱩᱫ ᱢᱟᱱᱮ ᱠᱚᱞᱮᱠᱴᱚᱨ ᱚᱯᱷᱤᱥ ᱨᱮ ᱢᱤᱫ ᱨᱟᱞᱤ ᱠᱚ ᱵᱟᱭ ᱞᱮᱫᱟ, ᱢᱟᱱᱮ ᱦᱚ ᱠᱚ ᱡᱟᱞᱩ ᱠᱮᱫ ᱠᱚᱣᱟ ᱛᱮ ᱤᱱᱛᱟ ᱠᱚ ᱞᱮᱫ ᱠᱚᱣᱟ᱾ ᱪᱤᱠᱟ ᱜᱮ ᱟᱹᱫᱤᱵᱟᱹᱥᱤ ᱵᱷᱟᱥᱟ ᱱᱟᱢ ᱨᱮ ᱤᱱᱛᱟ ᱦᱚ ᱠᱚ ᱠᱮᱫ ᱠᱚᱣᱟ ᱢᱮᱱᱫᱚ ᱤᱱᱛᱟᱨ ᱢᱮᱢᱳᱨᱮᱱᱰᱟᱢ ᱠᱚ ᱮᱢ ᱠᱮᱫᱟ ᱪᱤ ᱚᱸᱰᱚ ᱜᱮ 162 ᱯᱨᱚᱠᱟᱨ ᱢᱟᱱᱮ ᱠᱚᱢᱭᱩᱱᱤᱴᱤ ᱠᱚ ᱢᱮᱱᱟᱜ ᱠᱚᱣᱟ, ᱩᱱᱠᱩ ᱟᱹᱫᱤᱵᱟᱹᱥᱤ ᱨᱮ ᱞᱤᱥᱴ ᱨᱮ ᱥᱟᱢᱤᱞᱚᱜ ᱛᱮᱭᱟ᱾ ᱮᱥᱚ ᱫᱩᱠᱩ ᱨᱮᱭᱟᱜ ᱠᱟᱡᱤ, ᱢᱟᱱᱮ ᱱᱮᱱᱠᱟ ᱢᱟᱱᱮ ᱥᱚᱢᱟᱡᱽ ᱵᱷᱤᱛᱟᱨ ᱨᱮ ᱯᱷᱩᱴ ᱰᱟᱞᱚ ᱱᱤᱛᱤ ᱤᱭᱟᱹ ᱠᱮᱫ ᱛᱤᱥᱤᱝ ᱡᱚ ᱢᱟᱱᱮ ᱨᱟᱡᱽᱱᱤᱛᱤ ᱛᱮᱱᱮ ᱠᱚ, ᱤᱱᱠᱩ ᱨᱟᱡᱽᱱᱤᱛᱤ ᱚᱸᱰᱚ ᱯᱩᱨᱟᱹ ᱫᱤᱱ ᱠᱟ ᱛᱟᱭᱱᱮ, ᱤᱱᱠᱩ ᱨᱟᱡᱽᱱᱤᱛᱤ ᱚᱸᱰᱚ ᱯᱩᱨᱟᱹ ᱫᱤᱱ ᱠᱟ ᱪᱟᱞᱟᱣᱟ, ᱤᱱᱠᱩ ᱨᱟᱡᱽᱱᱤᱛᱤ ᱱᱤᱱᱛᱟᱨ ᱜᱮ ᱪᱟᱵᱟᱣ ᱛᱟᱱᱟ᱾ ᱛᱤᱥᱤᱝ ᱟᱹᱫᱤᱵᱟᱹᱥᱤ ᱥᱚᱢᱟᱡᱽ ᱠᱚ ᱡᱟᱜᱽᱨᱩᱠ ᱠᱟᱱᱟ ᱠᱚ, ᱛᱤᱥᱤᱝ ᱟᱹᱫᱤᱵᱟᱹᱥᱤ ᱥᱚᱢᱟᱡᱽ ᱠᱚ ᱡᱟᱱᱠᱟᱨᱤ ᱠᱚ ᱟᱫᱟᱱᱟ, ᱚᱸᱰᱚ ᱯᱩᱨᱟᱹ ᱫᱤᱱ ᱱᱮᱱ ᱡᱚ ᱟᱹᱫᱤᱵᱟᱹᱥᱤ ᱱᱮᱛᱟ ᱠᱚ ᱚᱠᱚᱱ ᱠᱚ ᱡᱚ ᱟᱹᱫᱤᱵᱟᱹᱥᱤ ᱦᱚ ᱠᱚ ᱠᱤᱨᱤᱧ ᱠᱚ ᱛᱟᱱᱟ ᱠᱚ ᱢᱮᱱᱛᱮ ᱠᱚ ᱩᱰᱩᱠ ᱛᱟᱱᱟ, ᱚᱸᱰᱚ ᱠᱟ ᱪᱟᱞᱟᱣᱟ, ᱚᱸᱰᱚ ᱱᱮᱱ ᱩᱡᱩ ᱛᱟᱱ ᱤᱞᱮᱠᱥᱚᱱ ᱨᱮ ᱵᱟᱹᱲᱤᱭᱟᱹ ᱛᱮ ᱡᱚᱵᱟᱵ ᱠᱚ ᱮᱢᱟ ᱠᱚᱣᱟ ᱛᱤᱥᱤᱝ BJD ᱥᱚᱨᱠᱟᱨ᱾ ᱫᱮᱠᱷᱚᱱᱛᱩ, ᱚᱠᱚᱱᱤ ᱢᱟᱱᱮ ᱵᱤᱱᱟ ᱯᱚᱨᱤᱥᱨᱚᱢ ᱨᱮ ᱢᱤᱫ ᱯᱷᱚᱲᱚ ᱱᱟᱢᱤᱭᱟ ᱪᱟ, ᱤᱱᱤ ᱮᱱ ᱥᱚᱢᱟᱡᱽ ᱪᱤᱞᱠᱟ ᱫᱟ ᱫᱟᱲᱮᱭᱟ? ᱪᱟᱠᱨᱤ ᱛᱟᱭ ᱠᱟᱱᱟ, ᱪᱟᱠᱨᱤ ᱛᱟᱱ ᱠᱚ ᱵᱟᱫ ᱨᱮ ᱴᱤᱠᱤᱴ ᱞᱚᱵᱤ ᱠᱟᱱᱟ, ᱮᱱ ᱥᱚᱢᱚᱭ ᱨᱮ BJP ᱭᱟᱜ ᱠᱨᱮᱡᱽ ᱛᱟᱭ ᱠᱟᱱᱟ, ᱢᱤᱫ ᱫᱟᱭ ᱡᱮᱱᱮ᱾ ᱢᱮᱱᱛᱮ ᱱᱚᱣᱟ ᱛᱤᱥᱤᱝ ᱫᱤᱱ ᱨᱮ ᱪᱮᱞᱮᱧᱡᱽ ᱤᱫᱤᱱᱮ 2024 ᱨᱮ ᱡᱩᱫᱤ ᱛᱤᱥᱤᱝ ᱢᱟᱱᱮ ᱚᱠᱚᱱᱮᱱ ᱴᱩᱰᱩ ᱪᱮᱫ ᱪᱤᱠᱟᱹᱱᱤ ᱤᱱᱤ ᱡᱩᱫᱤ ᱫᱟᱭᱩᱣᱟ ᱮᱱ ᱫᱚ ᱟᱧ ᱱᱮᱱᱮ ᱡᱚ ᱞᱩᱛᱩᱨ ᱢᱤᱰᱚ ᱢᱮᱱᱟᱭ ᱮᱱᱟᱧ ᱜᱮᱫ ᱢᱟᱱᱮ ᱜᱮᱫ ᱱᱤᱲᱟᱭᱟ ᱢᱮᱱᱛᱮ ᱠᱟᱡᱤ᱾ ᱠᱟᱡᱤ ᱦᱚᱵᱟᱭᱮᱱᱟ ᱛᱤᱥᱤᱝ ᱤᱱᱤ ᱥᱟᱱᱛᱟᱲ ᱥᱚᱢᱟᱡᱽ ᱪᱤᱱᱟᱹ ᱠᱟ ᱟᱫᱟᱱᱟ, ᱦᱚ ᱥᱚᱢᱟᱡᱽ ᱪᱤᱱᱟᱹ ᱠᱟ ᱟᱫᱟᱱᱟ, ᱮᱠᱪᱩᱭᱮᱞᱤ ᱟᱹᱫᱤᱵᱟᱹᱥᱤ ᱠᱚ ᱠᱚᱱ ᱠᱤᱱ ᱠᱩᱠᱟ ᱩᱨᱩᱢᱮ ᱠᱮᱫ ᱠᱚᱣᱟ ᱛᱤᱥᱤᱝ ᱫᱤᱱ ᱨᱮ ᱵᱤᱥᱮᱥᱚᱨ ᱴᱩᱰᱩ᱾ ᱤᱱᱟᱹ ᱢᱮᱱᱛᱮ ᱱᱮ ᱱᱤᱠᱟᱱ ᱩᱠᱛᱤ ᱱᱤᱠᱟᱱ ᱵᱚᱭᱟᱱ ᱮᱢ ᱫᱟᱭ ᱛᱮᱱᱮ᱾ ᱚᱸᱰᱚ ᱮᱱ ᱞᱮᱠᱟᱱ ᱱᱮᱛᱟ ᱠᱚ ᱛᱤᱥᱤᱝ ᱟᱹᱫᱤᱵᱟᱹᱥᱤ ᱥᱚᱢᱟᱡᱽ ᱵᱚᱦᱤᱥᱠᱟᱨ ᱠᱚ ᱫᱟᱱᱟ, ᱵᱟᱹᱬᱤᱭᱟᱹ ᱛᱮᱠᱚ ᱟᱫᱟᱭ ᱛᱟᱱᱟ᱾ ᱛᱤᱥᱤᱝ ᱱᱮ ᱱᱮᱱ ᱡᱚ ᱟᱹᱫᱤᱵᱟᱹᱥᱤ ᱱᱤᱭᱩᱡᱽ ᱠᱚ ᱵᱟᱭ ᱮᱱᱮ ᱯᱨᱚᱛᱮᱠ ᱦᱟᱛᱩ ᱦᱟᱛᱩ ᱛᱮ ᱵᱤᱴᱟᱱ ᱛᱟᱱᱟ, ᱦᱚ ᱠᱚ ᱡᱟᱱᱠᱟᱨᱤ ᱠᱚ ᱟᱫᱟᱭ ᱛᱟᱱᱟ᱾ ᱛᱚ ᱱᱮ ᱱᱤᱱᱟ ᱦᱩᱡᱩᱜ ᱛᱟᱱ ᱤᱞᱮᱠᱥᱚᱱ ᱨᱮ ᱠᱟ ᱪᱟᱞᱟᱣ ᱚᱸᱰᱚ ᱱᱤᱱᱛᱟᱨ ᱜᱟᱭᱟ ᱡᱚ ᱨᱟᱡᱽᱱᱤᱛᱤ ᱥᱮ ᱠᱚ ᱪᱟᱵᱟᱭᱮᱱᱟ ᱢᱮᱱᱛᱮᱭᱟ᱾ ᱡᱟᱦᱟᱸᱭ ᱠᱩᱲᱢᱤ ᱠᱚ ᱟᱹᱫᱤᱵᱟᱹᱥᱤ ᱨᱮᱱᱟᱝ ᱦᱚᱠᱫᱟᱨ ᱠᱚ ᱵᱟᱝ ᱠᱟᱱᱟ, ᱪᱮ ᱟᱠᱚᱣᱟᱜ ᱟᱹᱫᱤᱵᱟᱹᱥᱤ ᱨᱮᱱᱟᱝ ᱩᱯᱨᱩᱢ ᱵᱟᱹᱱᱩᱜ ᱟᱠᱟᱫ, ᱩᱱᱠᱩ ᱠᱩᱲᱢᱤ ᱠᱚ ᱥᱚᱨᱠᱟᱨ ᱡᱚᱵᱚᱨᱮ ᱟᱹᱫᱤᱵᱟᱹᱥᱤᱭᱮᱫ ᱠᱚᱣᱟ᱾ ᱟᱹᱰᱤ ᱟᱭᱢᱟ ᱫᱤᱱ ᱠᱷᱚᱱ ᱱᱚᱝᱠᱟ ᱜᱮ ᱵᱤᱨᱳᱫᱷ ᱯᱨᱚᱫᱚᱨᱥᱚᱱ ᱦᱩᱭᱩᱜ ᱠᱟᱱ ᱨᱮᱦᱚᱸ ᱥᱚᱨᱠᱟᱨ ᱱᱤᱨᱞᱚᱡᱽ ᱞᱮᱠᱟ ᱱᱩᱠᱩᱣᱟᱜ ᱠᱟᱛᱷᱟ ᱵᱟᱭ ᱟᱸᱡᱚᱢ ᱟᱠᱟᱫ ᱟᱨ ᱩᱱᱠᱩ ᱡᱚᱵᱚᱨ ᱡᱚᱥᱛᱤ ᱟᱹᱫᱤᱵᱟᱹᱥᱤ ᱠᱚ ᱞᱟᱹᱜᱤᱫ ᱯᱨᱚᱥᱮᱥ ᱮ ᱪᱟᱹᱞᱩ ᱟᱠᱟᱫ ᱜᱮᱭᱟ᱾ ᱢᱟᱦᱟᱛᱚ ᱠᱚ ᱡᱩᱫᱤ ᱟᱵᱚ ᱮᱥᱴᱤ ᱠᱳᱴᱟ ᱠᱚ ᱧᱟᱢ ᱠᱮᱭᱟ, ᱮᱱᱠᱷᱟᱱ ᱟᱵᱚ ᱟᱹᱫᱤᱵᱟᱹᱥᱤ ᱫᱚ ᱪᱮᱫ ᱦᱚᱸ ᱵᱟᱵᱚ ᱧᱟᱢᱟ᱾ ᱟᱵᱚ ᱫᱚ ᱮᱠᱷᱮᱱ ᱛᱤ ᱩᱛᱟᱹᱨᱚᱜᱼᱟ ᱵᱚᱱ᱾ ᱪᱮᱫ ᱞᱮᱠᱟ ᱵᱚ ᱮᱠᱷᱮᱱ ᱛᱤ, ᱞᱟᱹᱭ ᱵᱤᱱ? ᱮᱠᱷᱮᱱ ᱛᱤ ᱢᱮᱱ ᱞᱮᱠᱷᱟᱱ ᱫᱚ ᱡᱟᱦᱟᱸ ᱛᱤᱱᱟᱹᱜ ᱜᱮ ᱟᱵᱚᱣᱟᱜ ᱮᱥᱴᱤ ᱠᱳᱴᱟ ᱢᱮᱱᱟᱜᱼᱟ, ᱟᱵᱚ ᱛᱮ ᱱᱤᱛᱚᱜ ᱡᱟᱦᱟᱸ ᱛᱤᱱᱟᱹᱜ ᱜᱮ ᱠᱚ ᱧᱟᱢᱮᱜᱼᱟ, ᱟᱵᱚᱣᱟᱜ ᱚᱫᱷᱤᱠᱟᱨ ᱡᱟᱦᱟᱸ ᱦᱚᱠ ᱢᱮᱱᱟᱜᱼᱟ, ᱚᱱᱟ ᱦᱚᱠ ᱟᱜᱟᱢ ᱫᱤᱱ ᱫᱚ ᱵᱟᱠᱚ ᱧᱟᱢ ᱫᱟᱲᱮᱭᱟᱜᱼᱟ᱾ ᱪᱤᱠᱟᱹᱛᱮ ᱟᱵᱚᱣᱟᱜ ᱫᱚ, ᱟᱵᱚ ᱫᱚ ᱨᱮᱸᱜᱮᱡ ᱦᱚᱲ ᱠᱟᱱᱟ ᱵᱚᱱ ᱟᱹᱫᱤᱵᱟᱹᱥᱤ ᱫᱚ, ᱩᱱᱠᱩ ᱫᱚ ᱢᱟᱲᱟᱝ ᱠᱷᱚᱱ ᱠᱚ ᱠᱤᱥᱟᱹᱬ ᱪᱟᱵᱟ ᱟᱠᱟᱱᱟ ᱴᱟᱠᱟ ᱯᱩᱭᱥᱟᱹ ᱛᱮ ᱟᱨ ᱫᱷᱚᱱ ᱛᱮ ᱡᱚᱛᱚᱣᱟᱜ ᱛᱮᱜᱮ ᱠᱚ ᱠᱤᱥᱟᱹᱬ ᱟᱠᱟᱱᱟ᱾ ᱤᱠᱷᱟᱹᱱ ᱟᱵᱚ ᱫᱚ ᱨᱮᱸᱜᱮᱡ ᱦᱚᱲ ᱠᱟᱱᱟ ᱵᱚᱱ᱾ ᱡᱟᱦᱟᱸ ᱨᱮᱜᱮ ᱱᱤᱛᱚᱜ ᱩᱱᱠᱩ ᱡᱩᱫᱤ ᱠᱚ ᱮᱥᱴᱤ ᱞᱮᱱᱠᱷᱟᱱ ᱥᱠᱩᱞ ᱨᱮ ᱦᱩᱭᱩᱜ ᱟᱨ ᱵᱟᱝᱢᱟ ᱪᱟᱹᱠᱨᱤ ᱠᱷᱮᱛᱨᱮ ᱨᱮ ᱦᱩᱭᱩᱜ, ᱚᱠᱟ ᱨᱮᱦᱚᱸ ᱟᱵᱚ ᱫᱚ ᱟᱫᱚ ᱡᱩᱲᱩ ᱜᱮ ᱵᱟᱵᱚ ᱧᱟᱢᱟ᱾ ᱟᱠᱚ ᱜᱮ ᱠᱳᱴᱟ ᱠᱚ ᱦᱟᱢᱮᱴᱟ᱾ ᱚᱱᱟ ᱥᱟᱶᱛᱮ ᱡᱟᱦᱟᱸ ᱜᱮ ᱟᱵᱚ ᱱᱚᱣᱟ ᱨᱟᱡᱽᱟᱹᱨᱤ ᱵᱟᱝᱢᱟ ᱮᱢᱮᱞᱮ ᱮᱢᱯᱤ ᱠᱚ ᱡᱟᱦᱟᱸᱭ ᱵᱚ ᱛᱤᱸᱜᱩᱱ ᱨᱮᱦᱚᱸ ᱜᱮ, ᱟᱨ ᱟᱵᱚ ᱫᱚ ᱟᱹᱫᱤᱵᱟᱹᱥᱤ ᱫᱚ ᱟᱨ ᱪᱮᱫ ᱦᱚᱸ ᱟᱵᱚ ᱫᱚ ᱵᱟᱵᱚ ᱧᱟᱢ ᱫᱟᱲᱮᱭᱟᱜᱼᱟ᱾ ᱟᱪᱪᱷᱟ, ᱱᱚᱝᱠᱟ ᱢᱟᱲᱟᱝ ᱠᱚᱨᱮ ᱱᱚᱝᱠᱟ ᱠᱚ ᱦᱚᱭᱨᱟᱱ ᱟᱠᱟᱫ ᱯᱮᱭᱟ ᱯᱮ ᱟᱹᱫᱤᱵᱟᱹᱥᱤ ᱠᱚ? ᱟᱹᱫᱤᱵᱟᱹᱥᱤ ᱠᱚ ᱱᱚᱝᱠᱟ ᱫᱚ ᱦᱚᱭᱨᱟᱱ ᱦᱩᱭ ᱟᱠᱟᱱ ᱜᱮᱭᱟ᱾ ᱟᱹᱫᱤᱵᱟᱹᱥᱤ ᱠᱚ ᱱᱚᱝᱠᱟ ᱠᱚ ᱦᱚᱭᱨᱟᱱ ᱦᱚᱪᱚ ᱟᱠᱟᱱᱟ, ᱟᱵᱚᱣᱟᱜ ᱡᱚᱢ ᱡᱩᱢᱤ ᱟᱨ ᱵᱟᱝᱢᱟ ᱟᱵᱚᱣᱟᱜ ᱚᱛ ᱦᱟᱥᱟ ᱡᱟᱦᱟᱸ ᱜᱮ ᱢᱮᱱᱟᱜ, ᱚᱱᱟ ᱦᱚᱸᱠᱚ ᱨᱮᱡ ᱤᱫᱤ ᱟᱠᱟᱫ ᱵᱚᱱᱟ ᱟᱨ ᱠᱚ ᱮᱲᱮ ᱟᱠᱟᱫ ᱵᱚᱱ ᱜᱮᱭᱟ ᱢᱟᱲᱟᱝ ᱦᱚᱸ᱾ ᱠᱩᱲᱢᱤ ᱠᱚ ᱟᱹᱫᱤᱵᱟᱹᱥᱤ ᱤᱫᱤ ᱠᱟᱛᱮ ᱥᱟᱱᱛᱟᱲ ᱞᱟᱲᱠᱟ ᱪᱮ ᱟᱹᱫᱤᱵᱟᱹᱥᱤ ᱨᱤᱱ ᱱᱮᱛᱟ ᱠᱚ ᱱᱤᱛᱚᱝ ᱵᱷᱳᱨ ᱠᱚ ᱦᱟᱹᱯᱤ ᱟᱠᱟᱱᱟ᱾ ᱟᱨᱦᱚᱸ ᱟᱠᱚ ᱩᱞᱴᱟᱹ ᱠᱚ ᱢᱮᱢᱮᱱ ᱠᱟᱱᱟ ᱫᱚ ᱠᱩᱬᱵᱤ ᱠᱚ ᱥᱟᱶᱛᱮ ᱟᱨᱦᱚᱸ ᱡᱟᱦᱟᱸᱭ ᱟᱹᱫᱤᱵᱟᱹᱥᱤ ᱵᱟᱹᱱᱩᱜ ᱟᱠᱟᱫ ᱠᱚᱣᱟ ᱟᱨ ᱵᱟᱝᱢᱟ ᱟᱹᱫᱤᱵᱟᱹᱥᱤ ᱨᱮᱱᱟᱜ ᱞᱚᱠᱠᱷᱚᱱ ᱜᱮ ᱵᱟᱹᱱᱩᱜ ᱟᱠᱟᱫ, ᱩᱱᱠᱩ ᱠᱚ ᱥᱟᱱᱟᱢ ᱠᱚ ᱟᱹᱫᱤᱵᱟᱹᱥᱤ ᱢᱮᱱᱛᱮ ᱟᱠᱚ ᱜᱮᱠᱚ ᱟᱱᱫᱳᱞᱚᱱ ᱡᱚᱝ ᱠᱟᱱᱟ᱾ ᱱᱚᱣᱟ ᱟᱱᱫᱳᱞᱚᱱ ᱠᱚ ᱤᱫᱤ ᱠᱟᱛᱮ ᱱᱤᱛᱚᱝ ᱟᱹᱫᱤᱵᱟᱹᱥᱤ ᱦᱚᱲ, ᱟᱵᱚᱨᱮᱱ ᱱᱮᱛᱟ ᱢᱚᱱᱛᱨᱤ ᱡᱟᱦᱟᱸᱭ ᱢᱮᱱᱟᱜ ᱟᱠᱟᱫ ᱠᱚᱣᱟ, ᱡᱟᱦᱟᱸᱭ ᱠᱩᱬᱵᱤ ᱠᱚᱠᱚ ᱟᱹᱫᱤᱵᱟᱹᱥᱤ ᱢᱟ ᱢᱮᱱᱛᱮ ᱠᱚ ᱢᱮᱱᱮᱜᱼᱟ, ᱩᱱᱠᱩ ᱠᱚ ᱵᱩᱡᱷᱟᱹᱣ ᱧᱟᱢ ᱠᱮᱫ ᱠᱚᱣᱟ ᱟᱨ ᱠᱚ ᱥᱤᱫᱷᱟᱹ ᱥᱤᱫᱷᱤ ᱠᱚ ᱥᱚᱢᱟᱞᱳᱪᱚᱱᱟᱭᱮᱫ ᱠᱚᱣᱟ᱾ ᱟᱨ ᱠᱚ ᱢᱮᱛᱟ ᱠᱚ ᱠᱟᱱᱟ ᱫᱚ, ᱟᱵ ᱱᱮᱛᱟ ᱢᱟᱨᱟᱝ ᱢᱟᱨᱟᱝ ᱪᱟᱹᱠᱨᱤ ᱡᱤᱵᱤ ᱠᱚ ᱵᱟᱝ ᱠᱚ ᱚᱰᱚᱠᱚᱜ ᱠᱟᱱᱟ, ᱩᱱᱠᱩ ᱠᱚ ᱵᱷᱟᱹᱵᱤᱜ ᱠᱟᱱᱟ ᱱᱤᱡᱚ ᱠᱚ ᱢᱤᱫᱴᱟᱝ ᱵᱳᱣᱟᱲ ᱦᱟᱹᱠᱩ, ᱡᱟᱦᱟᱸ ᱡᱟᱞᱟᱢ ᱨᱮᱫᱚ ᱟᱠᱚ ᱵᱟᱝ ᱠᱚ ᱡᱷᱟᱹᱞᱤᱜᱼᱟ ᱢᱮᱱᱛᱮ ᱠᱚ ᱵᱷᱟᱹᱵᱤ ᱡᱚᱝᱟᱜ ᱠᱟᱱᱟ᱾ ᱢᱮᱱᱟ, ᱟᱹᱞᱤᱧ ᱫᱚ ᱯᱩᱨᱚᱱᱫᱚᱨ ᱦᱟᱸᱥᱫᱟ, ᱵᱟᱹᱨᱜᱤᱞ ᱢᱟᱪᱮᱫ᱾ ᱛᱚ, ᱛᱮᱦᱮᱧᱟᱜ ᱱᱚᱣᱟ ᱥᱤᱨᱡᱚᱱ ᱨᱮᱭᱟᱜ ᱠᱟᱛᱷᱟ ᱦᱩᱭᱩᱜ ᱠᱟᱱᱟ ᱡᱮ ᱟᱵᱚᱣᱟᱜ ᱜᱚᱴ ᱨᱮ ᱮᱴᱟᱜ ᱜᱚᱴ ᱨᱮᱱ ᱦᱚᱲ ᱠᱚ ᱥᱟᱢᱤᱞᱮᱫ ᱠᱚᱣᱟ᱾ ᱚᱠᱚᱭ ᱠᱚ ᱟᱵᱚ ᱠᱷᱚᱱ ᱢᱟᱲᱟᱝ ᱠᱷᱚᱱ ᱠᱚ ᱮᱲᱮ ᱟᱹᱜᱩ ᱠᱮᱫ ᱵᱚᱱᱟ, ᱩᱱᱠᱩ ᱡᱩᱫᱤ ᱟᱵᱚ ᱜᱚᱴ ᱨᱮᱠᱚ ᱢᱮᱥᱟᱜᱼᱟ, ᱮᱱᱠᱷᱟᱱ ᱟᱵᱚ ᱡᱟᱦᱟᱸᱭ ᱢᱮᱱᱟᱜ ᱵᱚᱱᱟ, ᱡᱟᱦᱟᱸ ᱛᱟᱵᱚ ᱢᱮᱱᱟᱜᱼᱟ, ᱚᱱᱟ ᱦᱚᱸᱠᱚ ᱮᱲᱮ ᱵᱚᱱᱟ᱾ ᱟᱨ ᱱᱤᱛᱚᱜ ᱢᱟ ᱥᱚᱨᱠᱟᱨ ᱦᱚᱸ ᱵᱤᱨ ᱵᱩᱨᱩ ᱥᱮᱫ ᱢᱟ ᱥᱮᱱᱚᱜ ᱢᱟᱭ ᱢᱟᱱᱟᱭᱮᱫ ᱜᱮᱭᱟᱭ, ᱚᱱᱛᱮ ᱦᱚᱸ ᱵᱟᱵᱚ ᱥᱮᱱ ᱫᱟᱲᱮᱭᱟᱜᱼᱟ, ᱥᱮᱥ ᱨᱮ ᱱᱟᱞᱦᱟ ᱜᱮᱵᱚ ᱩᱴᱷᱟᱹᱣᱟ ᱵᱟᱡᱟᱨ ᱥᱮᱫ᱾ ᱚᱱᱮ ᱚᱱᱟ ᱜᱮ ᱟᱹᱰᱤ ᱫᱩᱠ ᱨᱮᱭᱟᱜ ᱠᱟᱛᱷᱟ᱾ ᱛᱚ, ᱟᱵᱚᱨᱮᱱ ᱦᱚᱲ ᱠᱟᱹᱴᱤᱡ ᱪᱤᱨᱜᱟᱹᱞᱚᱜ ᱫᱚᱨᱠᱟᱨᱚᱜ ᱠᱟᱱᱟ ᱡᱮ ᱡᱚᱛᱚ ᱜᱮ, ᱡᱮ ᱟᱵᱚᱨᱮᱱ ᱥᱟᱶᱛᱮ ᱮᱴᱟᱜ ᱠᱚ ᱵᱟᱵᱚ ᱥᱮᱞᱮᱫ ᱠᱚᱣᱟ᱾ ᱟᱨ ᱟᱵᱚ ᱡᱟᱦᱟᱸ ᱥᱚᱨᱠᱟᱨ ᱵᱤᱨᱳᱫᱷ ᱥᱚᱛᱛᱮ ᱦᱚᱸ ᱢᱤᱫᱴᱟᱝ ᱯᱨᱚᱭᱟᱥ ᱮ ᱪᱟᱹᱞᱩ ᱟᱠᱟᱫ ᱜᱮᱭᱟ᱾ ᱵᱟᱝᱟ, ᱥᱚᱨᱠᱟᱨ ᱵᱤᱨᱳᱫᱷ ᱛᱮ ᱵᱟᱝᱟ, ᱟᱵᱚᱨᱮᱱ ᱦᱚᱲ ᱡᱟᱦᱟᱸ ᱜᱮ ᱢᱮᱱᱟᱜ ᱠᱚᱣᱟ, ᱟᱹᱞᱤᱧᱟᱜ ᱩᱭᱦᱟᱹᱨ ᱫᱚ ᱚᱱᱟ, ᱟᱵᱚᱨᱮᱱ ᱦᱚᱲ ᱡᱟᱦᱟᱸᱭ ᱜᱮ ᱢᱮᱱᱟᱜ ᱠᱚᱣᱟ, ᱩᱱᱠᱩ ᱫᱚ ᱤᱠᱷᱟᱹᱱ ᱱᱚᱣᱟ ᱫᱚ ᱵᱟᱠᱚ ᱩᱭᱦᱟᱹᱨᱮᱜᱼᱟ᱾ ᱛᱚ, ᱟᱹᱞᱤᱧᱟᱜ ᱩᱭᱦᱟᱹᱨ ᱡᱮ ᱱᱩᱠᱩ ᱡᱩᱫᱤ ᱠᱚ ᱚᱸᱰᱮ ᱠᱚ ᱥᱮᱞᱮᱫᱚᱜᱼᱟ, ᱟᱠᱚ ᱠᱚ ᱵᱷᱟᱹᱵᱤᱭᱟ ᱟᱞᱮ ᱫᱚᱞᱮ ᱟᱹᱰᱤ ᱢᱟᱨᱟᱝ ᱢᱟᱨᱟᱝ ᱵᱳᱣᱟᱲ ᱠᱟᱱᱟᱞᱮ, ᱩᱱᱠᱩ ᱫᱚ ᱛᱟᱭᱚᱢ ᱫᱚ ᱱᱟᱦᱟᱜ ᱤᱪᱟᱹᱜ ᱞᱮᱠᱟ ᱱᱟᱦᱟᱜ ᱢᱟᱭᱟᱢ ᱦᱚᱸ ᱛᱟᱠᱚ ᱦᱚᱲᱢᱚ ᱨᱮ ᱵᱟᱝ ᱛᱟᱦᱮᱱᱟ᱾ ᱚᱠᱚᱭ ᱠᱚ? ᱵᱳᱣᱟᱲ ᱚᱠᱚᱭ ᱠᱚ ᱵᱷᱟᱹᱵᱤ? ᱵᱳᱣᱟᱲ ᱠᱚ ᱵᱷᱟᱹᱵᱤ ᱠᱟᱱᱟ, ᱚᱠᱚᱭ ᱠᱚ ᱢᱟᱨᱟᱝ ᱢᱟᱨᱟᱝ ᱠᱚ, ᱚᱠᱚᱭ ᱠᱚ ᱡᱟᱦᱟᱸ ᱵᱚᱱ ᱢᱮᱛᱟᱜᱼᱟ ᱥᱩᱯᱟᱨ ᱟᱹᱫᱤᱵᱟᱹᱥᱤ, ᱢᱟᱱᱮ ᱡᱟᱦᱟᱸᱭ ᱠᱚ ᱢᱟᱨᱟᱝ ᱢᱟᱨᱟᱝ ᱵᱚ ᱪᱟᱹᱠᱨᱤ ᱠᱟᱱᱟ, ᱵᱟᱝᱠᱷᱟᱱ ᱚᱠᱚᱭ ᱵᱚ MLA ᱠᱟᱱᱟ, MP ᱠᱟᱱᱟ, ᱩᱱᱠᱩ ᱫᱚᱠᱚ ᱩᱭᱦᱟᱹᱨᱚᱜ ᱠᱟᱱᱟ, ᱟᱞᱮ ᱫᱚᱞᱮ ᱵᱳᱣᱟᱲ ᱠᱟᱱᱟ, ᱟᱞᱮ ᱫᱚ ᱚᱱᱟ ᱡᱟᱞᱟᱢ ᱨᱮᱫᱚ ᱵᱟᱞᱮ ᱯᱟᱲᱟᱣᱟ᱾ ᱛᱚ, ᱟᱹᱞᱤᱧᱟᱜ ᱩᱭᱦᱟᱹᱨ ᱡᱮ ᱩᱱᱠᱩ ᱡᱩᱫᱤ ᱱᱚᱣᱟ ᱜᱚᱴ ᱨᱮᱠᱚ ᱥᱮᱞᱮᱫ ᱮᱱᱟ, ᱮᱱᱠᱷᱟᱱ ᱫᱚ ᱢᱟᱱᱮ ᱜᱮᱸᱫᱽᱨᱟᱝ ᱠᱷᱚᱱ ᱵᱳᱣᱟᱲ ᱫᱚ ᱡᱚᱛᱚ ᱠᱚ ᱯᱟᱲᱟᱣᱟ, ᱟᱨ ᱟᱵᱚ ᱫᱚ ᱚᱱᱟ ᱴᱷᱟᱶ ᱨᱮᱫᱚ ᱵᱟᱵᱚ ᱥᱮᱴᱮᱨ ᱫᱟᱲᱮᱭᱟᱜᱼᱟ᱾ ᱚᱱᱟ ᱫᱚ ᱟᱹᱰᱤ ᱥᱟᱹᱨᱤ ᱠᱟᱛᱷᱟ᱾ ᱛᱚ, ᱱᱤᱛᱚᱜ ᱚᱠᱛᱚ ᱢᱮᱱᱟᱜᱼᱟ, ᱚᱱᱟ ᱚᱠᱛᱚ ᱨᱮᱜᱮ ᱟᱵᱚ ᱞᱟᱹᱜᱤᱫ ᱛᱮ ᱡᱚᱛᱚ ᱦᱚᱲ, ᱱᱚᱣᱟ ᱫᱚ ᱟᱹᱫᱤᱵᱟᱹᱥᱤ, ᱟᱵᱚ ᱳᱰᱤᱥᱟ ᱨᱮ 62 ᱯᱨᱚᱠᱟᱨ, ᱵᱷᱟᱨᱚᱛ ᱫᱤᱥᱚᱢ ᱨᱮ 744 ᱯᱨᱚᱠᱟᱨ, ᱡᱚᱛᱚ ᱜᱮᱵᱚᱱ ᱱᱚᱣᱟ ᱫᱚ ᱵᱤᱨᱳᱫᱷ ᱫᱚᱨᱠᱟᱨ ᱠᱟᱱ ᱜᱮᱭᱟ ᱡᱮ ᱟᱞᱮᱭᱟᱜ ᱜᱚᱴ ᱨᱮᱫᱚ ᱮᱴᱟᱜ ᱨᱮᱱ ᱫᱚ ᱛᱤᱥ ᱦᱚᱸ ᱵᱟᱞᱮ ᱢᱮᱥᱟ ᱠᱚᱣᱟ᱾ ᱚᱱᱮ ᱚᱱᱟᱜᱮ ᱟᱹᱞᱤᱧᱟᱜ ᱟᱥ᱾ ᱦᱟᱡᱟᱨ ᱦᱟᱡᱟᱨ ᱥᱚᱝᱠᱷᱭᱟ ᱨᱮ ᱱᱚᱣᱟ ᱟᱱᱫᱳᱞᱚᱱ ᱨᱮ ᱪᱮ ᱱᱚᱣᱟ ᱨᱟᱞᱤ ᱨᱮᱠᱚ ᱧᱮᱞ ᱧᱟᱢ ᱞᱮᱱᱟ᱾ ᱟᱨ ᱠᱷᱚᱞᱟ ᱠᱷᱚᱞᱤ ᱥᱤᱫᱷᱟᱹ ᱪᱮᱛᱟᱣᱱᱤ ᱠᱚ ᱮᱢ ᱞᱮᱫᱼᱟ ᱫᱚ, ᱥᱚᱨᱠᱟᱨ ᱡᱩᱫᱤ ᱱᱩᱠᱩ ᱡᱚᱵᱚᱨ ᱮ ᱟᱹᱫᱤᱵᱟᱹᱥᱤᱭᱮᱫ ᱠᱚᱣᱟ, ᱢᱮᱱᱠᱷᱟᱱ ᱦᱤᱡᱩᱜ ᱠᱟᱱ ᱫᱤᱱ ᱨᱮ ᱨᱟᱥᱛᱟ ᱜᱷᱟᱴᱚ ᱨᱮ ᱪᱮ ᱦᱚᱨ ᱰᱟᱦᱟᱨ ᱨᱮ ᱛᱟᱯᱟᱢ ᱛᱩᱯᱩᱫ ᱦᱩᱭᱩᱜᱼᱟ ᱢᱮᱱᱛᱮ ᱠᱷᱚᱞᱟ ᱪᱮᱛᱟᱣᱱᱤ ᱠᱚ ᱮᱢᱟ ᱟᱠᱟᱫᱮᱭᱟ᱾ ᱨᱟᱞᱤ ᱥᱟᱶ ᱥᱟᱶᱛᱮ ᱠᱚᱞᱮᱠᱴᱚᱨ ᱟᱨ ᱛᱚᱦᱥᱤᱞᱫᱟᱨ ᱦᱚᱸ ᱢᱤᱫ ᱫᱟᱹᱵᱤ ᱥᱟᱠᱟᱢ ᱠᱚ ᱮᱢᱟ ᱟᱠᱟᱫ ᱠᱤᱱᱟ, ᱡᱟᱦᱟᱸ ᱨᱮᱫᱚ ᱱᱚᱣᱟ ᱜᱮᱠᱚ ᱚᱞ ᱟᱠᱟᱫ ᱫᱚ, ᱠᱩᱬᱵᱤ ᱠᱚ ᱟᱞᱚ ᱠᱚ ᱟᱹᱫᱤᱵᱟᱹᱥᱤ ᱢᱟ ᱢᱮᱱᱛᱮ᱾ ᱟᱨ ᱥᱟᱱᱟᱢ ᱦᱟᱜᱟᱱᱰᱚ ᱢᱤᱥᱤ ᱠᱚ ᱡᱚᱦᱟᱨ ᱜᱮ᱾ ᱟᱹᱞᱤᱧ ᱥᱩᱠᱞᱟᱞ ᱦᱚ, ᱛᱤᱥᱤᱝ ᱮᱱᱮᱱ ᱠᱚᱨᱚᱧᱡᱤᱭᱟ ᱨᱮ ᱠᱩᱲᱩᱢᱵᱤ ᱠᱚ ᱡᱮ ᱳᱰᱤᱥᱟ ᱥᱚᱨᱠᱟᱨ ᱟᱹᱫᱤᱵᱟᱹᱥᱤ ᱠᱚ ᱛᱮᱭᱟᱜ ᱢᱟᱱᱭᱚᱛᱟ ᱮᱢᱟ ᱠᱚ ᱠᱟᱱᱟ, ᱤᱱᱟᱹ ᱞᱟᱹᱜᱤᱫ ᱛᱮ ᱛᱤᱥᱤᱝ ᱟᱹᱫᱤᱵᱟᱹᱥᱤ ᱠᱚ ᱦᱚ, ᱢᱩᱸᱰᱟ, ᱥᱟᱱᱛᱟᱲᱟ, ᱵᱟᱛᱩᱲᱤ, ᱜᱚᱸᱰ, ᱥᱟᱵᱤ ᱢᱤᱰᱚ ᱮᱠᱚᱛᱨᱤᱛᱚ ᱠᱮᱛᱮ ᱛᱤᱥᱤᱝ ᱱᱮᱱ ᱱᱤᱢᱤᱱ ᱢᱟᱨᱟᱝ ᱨᱟᱞᱤ ᱠᱚ ᱵᱟᱭᱮ ᱠᱮᱫᱟ᱾ ᱱᱮᱱ ᱨᱟᱞᱤ ᱨᱮ ᱦᱟᱡᱟᱨ ᱦᱟᱡᱟᱨ ᱥᱚᱝᱠᱷᱭᱟ ᱨᱮ ᱟᱹᱫᱤᱵᱟᱹᱥᱤ ᱠᱚ ᱮᱠᱚᱛᱨᱤᱛ ᱟᱠᱟᱱᱟ᱾ ᱳᱰᱤᱥᱟ ᱥᱚᱨᱠᱟᱨ ᱛᱤᱥᱤᱝ ᱪᱮᱛᱟᱞ ᱠᱤ ᱠᱟᱡᱤᱭᱟᱹᱭ ᱛᱟᱱᱟᱞᱮ, ᱡᱩᱫᱤ ᱠᱩᱲᱩᱢᱵᱤ ᱠᱚ ᱟᱜᱟᱢᱤ ᱫᱤᱱ ᱨᱮ ᱡᱩᱫᱤ ᱟᱢ ᱟᱹᱫᱤᱵᱟᱹᱥᱤ ᱠᱚᱣᱟᱢ ᱟᱹᱫᱤᱵᱟᱹᱥᱤ ᱢᱟᱱᱭᱚᱛᱟᱢ ᱮᱢᱟ ᱠᱚᱣᱟ, ᱮᱱ ᱨᱮᱫᱚ ᱨᱟᱡᱚ ᱨᱟᱥᱛᱟ ᱨᱮ ᱞᱚᱰᱮᱭ ᱩᱵᱟᱣᱟ, ᱟᱢᱟᱜ ᱞᱟᱹᱜᱤᱫ ᱛᱮ ᱥᱮᱸᱜᱮᱞ ᱡᱩᱞᱩᱜᱼᱟ᱾ ᱟᱜᱟᱢᱤ ᱫᱤᱱ ᱨᱮ ᱱᱮᱱ ᱟᱹᱫᱤᱵᱟᱹᱥᱤ ᱠᱚ ᱦᱟᱡᱟᱨ ᱦᱟᱡᱟᱨ ᱥᱚᱝᱠᱷᱭᱟ ᱨᱮ ᱟᱢ ᱡᱚᱵᱟᱵ ᱠᱚ ᱮᱢᱟ ᱢᱮᱭᱟ᱾ ᱚᱸᱰᱮ 2024 ᱵᱤᱛᱟᱹᱣ ᱠᱟᱱᱟ, ᱮᱱ ᱨᱮᱦᱚᱸ ᱡᱚᱵᱟᱵ ᱠᱚ ᱮᱢᱟ ᱢᱮᱭᱟ᱾ ᱟᱞᱚᱢ ᱟᱹᱫᱤᱵᱟᱹᱥᱤ ᱠᱚᱣᱟᱜ ᱥᱚᱨᱠᱟᱨ ᱟᱢ ᱠᱩᱲᱩᱢᱵᱤ ᱠᱚ ᱟᱠᱚ ᱦᱚᱵᱟᱡᱟᱱᱟ ᱵᱮᱯᱟᱨ ᱵᱟণᱤᱡᱽᱡᱚ ᱥᱤᱠᱠᱷᱤᱛ ᱠᱷᱮᱛᱨᱚ ᱨᱮ ᱥᱟᱵᱤᱱᱮ ᱨᱮ ᱵᱮᱯᱟᱨ ᱵᱟণᱤᱡᱽᱡᱚ ᱨᱮ ᱥᱟᱵᱤᱱᱮ ᱨᱮ ᱟᱭᱟᱨ ᱯᱟᱨ ᱨᱮ ᱢᱮᱱᱟᱜ ᱠᱚᱣᱟ᱾ ᱛᱤᱥᱤᱝ ᱮ ᱫᱤᱱ ᱨᱮ ᱟᱹᱫᱤᱵᱟᱹᱥᱤ ᱠᱚ ᱧᱮᱞ ᱠᱚᱯᱮ ᱪᱤᱢᱤᱱ ᱞᱟᱛᱟᱨ ᱨᱮ ᱢᱮᱱᱟᱜ ᱠᱚᱣᱟ, ᱟᱠᱚ ᱥᱤᱠᱠᱷᱟ ᱨᱮᱦᱚᱸ ᱠᱚᱢ ᱜᱮ ᱢᱮᱱᱟᱜ, ᱵᱮᱯᱟᱨ ᱵᱟণᱤᱡᱽᱡᱚ ᱨᱮᱦᱚᱸ ᱠᱚᱢ ᱜᱮ ᱢᱮᱱᱟᱜ, ᱥᱟᱵᱤᱱᱮ ᱨᱮ ᱠᱚᱢ ᱜᱮ ᱢᱮᱱᱟᱜ᱾ ᱤᱱᱟᱹ ᱢᱮᱱᱛᱮ ᱥᱚᱨᱠᱟᱨ ᱟᱢ ᱟᱨᱫᱟᱥ ᱢᱮ ᱛᱟᱱᱟᱞᱮ, ᱟᱹᱫᱤᱵᱟᱹᱥᱤ ᱠᱩᱲᱩᱢᱵᱤ ᱠᱚ ᱟᱞᱚᱢ ᱟᱹᱫᱤᱵᱟᱹᱥᱤ ᱠᱚᱣᱟ, ᱡᱩᱫᱤᱢ ᱟᱹᱫᱤᱵᱟᱹᱥᱤ ᱠᱚᱣᱟ ᱟᱜᱟᱢᱤ ᱫᱤᱱ ᱨᱮ ᱟᱢᱟᱜ ᱞᱟᱹᱜᱤᱫ ᱞᱚᱰᱮᱭ ᱩᱵᱟᱣᱟ, ᱚᱸᱰᱮ ᱡᱚᱵᱟᱵ ᱞᱮ ᱮᱢᱟ ᱢᱮᱱᱮᱱ ᱟᱹᱫᱤᱵᱟᱹᱥᱤ ᱠᱚ᱾ ᱟᱯᱮ ᱱᱮᱱ ᱯᱮ ᱵᱤᱨᱳᱫᱷᱮ ᱛᱟᱱᱟ, ᱮᱱ ᱨᱮᱦᱚᱸ ᱳᱰᱤᱥᱟ ᱥᱚᱨᱠᱟᱨ ᱠᱩᱢᱟᱨ ᱠᱚ, ᱮᱱ ᱞᱮᱛᱮ ᱢᱟᱹᱲᱤ ᱠᱚ ᱟᱨᱚ ᱥᱚᱨᱵᱷᱮ ᱨᱤᱠᱟᱹ ᱟᱠᱟᱱᱟ, ᱤᱱᱟᱹ ᱪᱮᱫ ᱮᱢ ᱠᱟᱡᱤᱭᱟ? ᱟᱨ ᱱᱤᱭᱟᱹ ᱟᱞᱚᱠᱟ ᱨᱤᱠᱟᱹ ᱟᱠᱟᱫ, ᱡᱩᱫᱤ ᱱᱤᱭᱟᱹ ᱨᱤᱠᱟᱹᱭᱟ, ᱟᱜᱟᱢᱤ ᱫᱤᱱ 2024 ᱵᱤᱛᱟᱹᱣ ᱛᱟᱱᱟ ᱡᱚᱵᱟᱵ ᱮᱢᱟ ᱢᱮᱭᱟ᱾ ᱱᱮᱱ ᱟᱹᱫᱤᱵᱟᱹᱥᱤ ᱢᱤᱞᱤᱛᱚ ᱢᱚᱧᱪᱚ, ᱚᱸᱰᱮ ᱟᱹᱫᱤᱵᱟᱹᱥᱤ ᱦᱚ, ᱢᱩᱸᱰᱟ, ᱥᱟᱱᱛᱟᱲᱟ, ᱞᱟᱲᱟᱠᱟ, ᱢᱟᱹᱡᱷᱤ, ᱥᱟᱵᱤ ᱢᱮᱱᱛᱮ ᱠᱟᱡᱤ ᱡᱚᱵᱟᱵ ᱠᱚ ᱮᱢᱟ ᱢᱮᱭᱟ, ᱡᱩᱫᱤ ᱱᱤᱭᱟᱹ ᱟᱢ ᱯᱟᱭ ᱴᱤᱠᱟᱹ ᱨᱮᱫᱚᱢ᱾ ᱟᱪᱪᱷᱟ, ᱠᱮᱱᱫᱨᱚ ᱢᱚᱱᱛᱨᱤ ᱵᱤᱥᱮᱥᱚᱨ ᱴᱩᱰᱩᱭ ᱠᱟᱡᱤᱭᱮ ᱛᱟᱱᱟ, ᱟᱯᱮ ᱵᱤᱫᱮᱥ ᱛᱮ ᱱᱮᱱ ᱨᱟᱞᱤ ᱠᱚ ᱮᱢᱟᱱ ᱠᱚ ᱞᱟᱹᱜᱤᱫ ᱯᱷᱚᱸᱰ ᱯᱮ ᱟᱹᱜᱩᱭᱮᱫ ᱠᱟᱱᱟ, ᱚᱠᱟ ᱡᱚᱠᱷᱚᱱ ᱨᱮ ᱪᱤᱢᱤᱱ ᱯᱷᱚᱸᱰ ᱯᱮ ᱟᱹᱜᱩᱭᱮᱫ ᱠᱟᱱᱟ? ᱱᱤᱭᱟᱹ ᱫᱚ ᱡᱮ ᱵᱤᱥᱮᱥᱚᱨ ᱴᱩᱰᱩ ᱫᱚ ᱟᱫᱚ ᱠᱟ ᱟᱫᱟᱱᱟ᱾ ᱟᱹᱫᱤᱵᱟᱹᱥᱤ ᱠᱚ ᱡᱮ ᱥᱤᱪᱩᱭᱮᱥᱚᱱ ᱨᱮ ᱢᱮᱱᱟᱜ ᱠᱚ, ᱡᱮ ᱯᱚᱨᱤᱥᱛᱷᱤᱛᱤ ᱨᱮ ᱢᱮᱱᱟᱜ ᱠᱚᱣᱟ, ᱟᱭᱢᱟ ᱦᱟᱭᱯᱟᱭ ᱨᱮ ᱦᱟᱨᱟ ᱟᱠᱟᱱᱟ, ᱪᱟᱹᱠᱨᱤ ᱣᱟᱨᱮ ᱱᱚᱣᱟ ᱫᱚ ᱱᱟ, ᱱᱤᱭᱟᱹ ᱫᱚ ᱟᱹᱫᱤᱵᱟᱹᱥᱤ ᱠᱚᱣᱟᱜ ᱨᱮᱸᱜᱮᱡ ᱨᱟᱵᱟᱝ ᱠᱚᱣᱟᱜ ᱪᱤᱠᱟᱹᱱᱟᱜ ᱫᱩᱠ ᱠᱚ ᱵᱩᱡᱷᱟᱹᱣᱮᱭᱟ, ᱱᱤᱭᱟᱹ ᱫᱚ ᱤᱱᱟ ᱨᱮᱭᱟᱜ ᱟᱫᱟ ᱜᱮ ᱠᱟ ᱟᱫᱟᱱᱟ, ᱤᱱᱟ ᱢᱮᱱᱛᱮ ᱱᱤᱝᱠᱟ ᱠᱟᱡᱤ ᱠᱟᱱᱟ᱾ ᱟᱨ ᱵᱟᱠᱷᱟᱱ ᱱᱚᱰᱮ ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱟᱹᱞᱤᱧ ᱯᱚᱫᱽᱢᱚᱞᱳᱪᱚᱱ ᱴᱩᱰᱩ, ᱢᱤᱲᱤᱛᱚ ᱟᱹᱫᱤᱵᱟᱹᱥᱤ ᱢᱚᱧᱪᱚ ᱨᱤᱱᱤᱡ ᱯᱟᱨᱥᱮᱛ ᱞᱮᱠᱟᱛᱮ ᱢᱮᱱᱟᱜ ᱟᱠᱟᱫ ᱞᱤᱧᱟ᱾ ᱛᱮᱦᱮᱧ ᱫᱚ ᱱᱚᱣᱟ ᱞᱤᱧ ᱢᱮᱱᱮᱜᱼᱟ ᱡᱮ ᱟᱹᱫᱤᱵᱟᱹᱥᱤ ᱞᱤᱥᱴ ᱨᱮ ᱡᱚ ᱳᱵᱤᱥᱤ ᱢᱟᱦᱟᱱᱛᱚ ᱠᱚ ᱱᱚᱣᱟ ᱞᱤᱥᱴ ᱠᱚ ᱥᱟᱢᱵᱟᱣᱮᱫ ᱠᱚᱣᱟ, ᱡᱚᱴᱟ ᱠᱤ ᱟᱹᱫᱤᱵᱟᱹᱥᱤ ᱚᱫᱷᱤᱠᱟᱨ ᱯᱩᱨᱱᱚ ᱢᱮᱱᱛᱮ ᱱᱚᱣᱟ ᱵᱷᱟᱹᱵᱤ ᱠᱟᱛᱮ ᱛᱮᱦᱮᱧ ᱢᱮᱢᱳᱨᱮᱱᱰᱟᱢ ᱥᱚᱨᱠᱟᱨ ᱴᱷᱮᱱ ᱞᱤᱧ ᱮᱢᱮᱫᱼᱟ᱾ ᱚᱱᱟ ᱢᱟᱞᱮ ᱵᱟᱰᱟᱭ ᱜᱮᱭᱟ, ᱥᱚᱨᱵᱷᱮ ᱪᱟᱹᱞᱩ ᱟᱠᱟᱱᱟ, ᱢᱤᱪᱷᱤᱞ ᱞᱮ ᱫᱚᱦᱚ ᱟᱠᱟᱫ, ᱛᱚᱵᱮ ᱟᱞᱮ ᱞᱮ ᱯᱨᱚᱛᱤᱵᱟᱫᱮᱜᱼᱟ ᱡᱮ ᱳᱵᱤᱥᱤ ᱠᱚ ᱩᱱᱠᱩ ᱫᱚ ᱩᱱᱱᱚᱛᱤ ᱟᱠᱟᱫ ᱠᱚ, ᱛᱮᱦᱮᱧ ᱟᱹᱫᱤᱵᱟᱹᱥᱤ ᱫᱚᱠᱚ ᱵᱟᱝ ᱠᱟᱱᱟ᱾ ᱟᱹᱫᱤᱵᱟᱹᱥᱤ ᱞᱤᱥᱴ ᱨᱮ ᱟᱠᱚ ᱡᱮ ᱢᱤᱪᱷᱚ ᱠᱚ ᱢᱮᱱᱮᱜᱼᱟ, 1950 ᱯᱩᱨᱵᱚ ᱨᱮ ᱟᱞᱮ ᱛᱟᱦᱮᱸ ᱠᱟᱱᱟ, ᱠᱤᱱᱛᱩ ᱚᱱᱟ ᱫᱚ ᱢᱤᱪᱷᱚ ᱡᱤᱱᱤᱥ ᱠᱟᱱᱟ᱾ ᱛᱮᱦᱮᱧ ᱡᱮ ᱟᱵᱚ ᱱᱚᱣᱟ ᱞᱤᱥᱴ ᱠᱚ ᱛᱤᱱᱟᱹᱜ ᱢᱩᱥᱴᱤᱢᱮᱭᱚ ᱨᱟᱡᱽᱱᱤᱛᱤ ᱫᱚᱞ ᱠᱚ ᱛᱮᱦᱮᱧ ᱱᱚᱣᱟ ᱠᱚ ᱥᱟᱢᱵᱟᱣᱮᱫ ᱠᱚᱣᱟ, ᱱᱚᱣᱟ ᱜᱮ ᱱᱟᱦᱟᱜ ᱞᱮ ᱫᱨᱩᱰᱚ ᱞᱮ ᱫᱟᱹᱵᱤᱭᱟ᱾ ᱟᱹᱫᱤᱵᱟᱹᱥᱤ ᱞᱤᱥᱴ ᱨᱮ ᱡᱩᱫᱤ ᱛᱟᱦᱮᱱᱟᱠᱚ ᱥᱚᱨᱠᱟᱨ, ᱮᱱᱠᱷᱟᱱ ᱞᱟᱹᱲᱦᱟᱹᱭ ᱦᱚᱨ ᱵᱤᱨ ᱨᱮ ᱞᱟᱹᱲᱦᱟᱹᱭ ᱪᱟᱹᱞᱩ ᱟᱠᱟ ᱜᱮ ᱛᱟᱦᱮᱱᱟ᱾